Jungle. Audio Jungle. ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱯᱟᱹᱨᱥᱤ ᱥᱤᱧ ᱪᱟᱸᱫᱚ, ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ, ᱢᱟᱹᱡᱷᱤ ᱨᱟᱢᱫᱟᱥ ᱴᱩᱰᱩ ᱨᱟᱹᱥᱠᱟᱹ, ᱢᱚᱦᱚᱨ ᱢᱩᱴᱷᱟᱹᱱ ᱨᱮ ᱤᱧᱟᱹᱜ ᱜᱚᱨᱚᱡᱽ ᱥᱟᱛᱞᱟᱜ ᱢᱟᱹᱱ ᱢᱟᱛᱚ ᱜᱚᱰ ᱡᱚᱦᱟᱨ᱾ ᱛᱮᱦᱮᱧ ᱱᱚᱰᱮ ᱤᱧ ᱥᱟᱞᱟᱜ ᱛᱮ ᱢᱮᱱᱟᱜ ᱠᱚ ᱯᱮᱲᱟ ᱠᱚ ᱟᱨ ᱢᱟᱱᱚᱛᱟᱱ ᱪᱟᱭᱨᱮᱛ ᱜᱚᱢᱠᱮ, ᱟᱨ ᱱᱚᱰᱮ ᱨᱚᱵᱤᱱᱫᱨᱚ ᱥᱚᱫᱚᱱ ᱨᱮ ᱦᱮᱡ ᱥᱮᱴᱮᱨ ᱟᱠᱟᱱ ᱥᱟᱱᱟᱢ ᱥᱟᱱᱛᱟᱲ ᱵᱤᱨᱟᱹᱫᱟᱹᱨᱤ ᱵᱚᱭᱦᱟ ᱢᱤᱥᱤ ᱠᱚ ᱤᱧᱟᱹᱜ ᱥᱟᱲᱟ ᱥᱮᱞᱮᱫ ᱡᱚᱦᱟᱨ᱾ ᱪᱟᱭᱨᱮᱛ ᱜᱚᱢᱠᱮ ᱢᱮᱱ ᱟᱠᱟᱫ ᱞᱮᱠᱟᱛᱮ ᱩᱥᱟᱹᱨᱟ ᱥᱟᱺᱦᱤᱡ ᱟᱹᱞᱤᱧᱟᱜ ᱥᱟᱛᱟᱢ ᱞᱤᱧ ᱪᱟᱵᱟᱭᱟ᱾ ᱛᱚ ᱴᱟᱴᱠᱟ ᱥᱟᱺᱦᱤᱡ ᱟᱹᱞᱤᱧ ᱦᱚᱸ ᱟᱹᱞᱤᱧᱟᱜ ᱥᱟᱛᱟᱢ ᱥᱮᱫ ᱞᱤᱧ ᱪᱟᱞᱟᱜ ᱠᱟᱱᱟ, Digital Platform and Social Media, Expanding the Role of Santali Writings. Digital ᱯᱤᱸᱰᱟᱹ ᱟᱨ ᱥᱟᱶᱛᱟᱨᱤ ᱢᱤᱰᱤᱭᱟ, ᱥᱟᱱᱛᱟᱲ ᱚᱞ ᱚᱱᱚᱞ ᱠᱚ ᱯᱟᱨᱥᱟᱞ ᱜᱚᱲᱚᱭ ᱮᱢ ᱢᱟ᱾ ᱱᱚᱣᱟ ᱨᱮ ᱰᱤᱡᱤᱴᱟᱞ ᱢᱮᱱ ᱞᱮᱠᱷᱟᱱ ᱟᱵᱚ ᱪᱮᱫ ᱵᱚᱱ ᱵᱩᱡᱷᱟᱹᱣᱟ? ᱰᱤᱡᱤᱴᱟᱞ ᱫᱚ ᱰᱤᱡᱤᱴ, ᱡᱟᱦᱟᱸ ᱫᱚ ᱱᱚᱢᱵᱚᱨ ᱠᱷᱚᱱ ᱥᱮᱫᱟᱭ ᱫᱚ ᱦᱮᱡ ᱟᱠᱟᱱᱟ, ᱟᱨ ᱱᱚᱣᱟ ᱫᱚ ᱞᱟᱴᱤᱱ ᱣᱟᱨᱰ ᱰᱤᱡᱤᱴᱚᱥ, ᱟᱨ ᱚᱱᱟ ᱛᱟᱭᱚᱢ ᱛᱮ ᱰᱤᱡᱤᱴᱟᱞᱤᱥ, ᱡᱟᱦᱟᱸ ᱨᱮᱱᱟᱜ ᱢᱮᱱᱮᱛ ᱫᱚ ᱦᱩᱭᱩᱜ ᱠᱟᱱᱟ ᱠᱟᱹᱴᱩᱵ᱾ ᱥᱮᱫᱟᱭ ᱫᱚ ᱠᱟᱹᱴᱩᱵ ᱛᱮᱠᱚ ᱞᱮᱠᱷᱟᱭ ᱛᱟᱦᱮᱸᱫ, ᱟᱨ ᱚᱱᱠᱟ ᱞᱮᱠᱟᱛᱮ ᱱᱚᱣᱟ ᱨᱮᱭᱟᱜ ᱢᱮᱱᱮᱛ ᱫᱚ ᱛᱟᱦᱮᱸ ᱠᱟᱱᱟ᱾ ᱡᱚᱠᱷᱚᱱ ᱤᱱᱴᱟᱨᱱᱮᱴ ᱟᱨ ᱱᱚᱣᱟ ᱠᱚᱢᱯᱩᱴᱚᱨ ᱦᱮᱡ ᱮᱱᱟ ᱫᱤᱥᱚᱢ ᱨᱮ, ᱮᱱᱠᱷᱟᱱ ᱱᱚᱣᱟ ᱫᱚ ᱰᱤᱡᱤᱴᱟᱞ ᱨᱮᱱᱟᱜ ᱢᱮᱱᱮᱛ ᱫᱚ ᱟᱨᱦᱚᱸ ᱵᱟᱹᱲᱛᱤ ᱠᱷᱚᱱ ᱵᱟᱹᱲᱛᱤ ᱱᱚᱣᱟ ᱨᱮᱱᱟᱜ ᱜᱚᱱᱚᱝ ᱨᱟᱠᱟᱵ ᱤᱫᱤᱭᱮᱱᱟ᱾ ᱚᱱᱠᱟ ᱞᱮᱠᱟᱛᱮ ᱰᱤᱡᱤᱴᱟᱞ ᱤᱞᱮᱠᱴᱨᱚᱱᱤᱠᱥ, ᱰᱤᱡᱤᱴᱟᱞ ᱜᱷᱚᱱᱴᱟ ᱮᱢᱟᱱ ᱦᱮᱡ ᱮᱱᱟ᱾ ᱯᱩᱭᱞᱩ ᱨᱮ ᱰᱤᱡᱤᱴᱟᱞ ᱯᱞᱟᱴᱯᱷᱚᱨᱢ ᱫᱚ ᱢᱟᱭᱠᱨᱳᱪᱤᱯ ᱩᱱᱩᱫᱩᱜ ᱥᱮᱨᱢᱟ 1950 ᱠᱷᱚᱱ ᱜᱮ ᱮᱛᱚᱦᱚᱵ ᱞᱮᱱᱟ ᱟᱨ 1979 ᱢᱟᱭᱠᱮᱞ ᱟᱱᱰᱨᱤᱪ ᱚᱱᱞᱟᱭᱤᱱ ᱦᱟᱴ ᱨᱮᱭᱟᱜ ᱢᱤᱫᱴᱟᱝ ᱩᱫᱮᱞᱟᱭ ᱠᱚᱨᱟᱣ ᱞᱟᱜᱼᱟ, ᱡᱟᱦᱟᱸ ᱫᱚ business to business, B2B ᱢᱮᱱᱛᱮ ᱵᱟᱲᱟᱭᱚᱜᱼᱟ᱾ ᱚᱱᱟ ᱛᱟᱭᱚᱢ ᱠᱚᱢᱯᱩᱴᱚᱨ, ᱯᱟᱨᱥᱚᱱᱟᱞ ᱠᱚᱢᱯᱩᱴᱚᱨ ᱡᱚᱠᱷᱚᱱ ᱚᱰᱚᱠ ᱮᱱᱟ ᱟᱨ ᱫᱤᱥᱚᱢ ᱨᱮ ᱯᱟᱥᱱᱟᱣ ᱮᱱᱟ 1980 ᱢᱚᱥᱤᱦᱟ, ᱚᱱᱟ ᱛᱟᱭᱚᱢ 1990 ᱥᱟᱞᱮ ᱨᱮ ᱤᱱᱴᱟᱨᱱᱮᱴ ᱜᱚᱴᱟ ᱯᱟᱲᱟ ᱯᱟᱥᱱᱟᱣ ᱮᱱᱟ᱾ ᱮᱱᱠᱷᱟᱱ ᱫᱤᱥᱚᱢ ᱡᱟᱠᱟᱛ ᱨᱮ ᱱᱚᱣᱟ ᱨᱮᱱᱟᱜ ᱪᱟᱦᱤᱫᱟ ᱟᱨ ᱠᱟᱹᱴᱤᱡ ᱵᱤᱥᱛᱤᱭᱮᱱᱟ᱾ 1990 ᱥᱟᱞ ᱨᱮ ᱴᱤᱢ ᱵᱟᱨᱞᱤᱴ ᱚᱞ ᱞᱮᱠᱟᱛᱮ ᱯᱩᱭᱞᱩ ᱣᱮᱵ ᱵᱨᱟᱣᱡᱟᱨ ᱮ ᱚᱞ ᱠᱮᱜᱼᱟ ᱟᱨ ᱰᱤᱡᱤᱴᱟᱞ ᱨᱮᱱᱟᱜ ᱡᱟᱦᱟᱸ ᱤᱱᱴᱟᱨᱱᱮᱴ ᱨᱮᱱᱟᱜ ᱚᱞ ᱛᱚᱞ ᱠᱚ, ᱟᱯᱞᱤᱠᱮᱥᱚᱱ ᱠᱚ, ᱚᱱᱟᱨᱮ ᱯᱷᱚᱨᱢᱩᱞᱟ ᱠᱟᱛᱮ ᱚᱞ ᱛᱟᱦᱮᱸᱭᱮᱱᱟ᱾ 2000 ᱢᱚᱥᱤᱦᱟ ᱨᱮ ᱥᱢᱟᱨᱴᱯᱷᱳᱱ ᱚᱰᱚᱠ ᱮᱱᱟ ᱟᱨ ᱫᱤᱥᱚᱢ ᱡᱟᱠᱟᱛ ᱨᱮ ᱱᱚᱣᱟ ᱨᱮᱱᱟᱜ ᱰᱤᱡᱤᱴᱟᱞ ᱨᱮᱱᱟᱜ ᱟᱨᱦᱚᱸ ᱵᱤᱥᱛᱤ ᱵᱟᱹᱲᱛᱤ ᱠᱮ ᱵᱟᱹᱲᱛᱤ ᱞᱟᱦᱟ ᱪᱟᱞᱟᱣ ᱮᱱᱟ᱾ 2010 ᱢᱚᱥᱤᱦᱟ ᱨᱮ ᱠᱞᱟᱣᱩᱰ ᱠᱚᱢᱯᱩᱴᱤᱝ ᱱᱚᱣᱟ ᱟᱨᱦᱚᱸ ᱚᱰᱚᱠ ᱮᱱᱟ, ᱡᱟᱦᱟᱸ ᱰᱤᱡᱤᱴᱟᱞ ᱤᱱᱰᱤᱭᱟ ᱨᱮᱱᱟᱜ ᱰᱤᱡᱤᱴᱟᱞ ᱯᱞᱟᱴᱯᱷᱚᱨᱢ ᱨᱮᱱᱟᱜ ᱟᱨ ᱠᱟᱹᱴᱤᱡ ᱵᱟᱹᱥᱛᱤ ᱱᱚᱣᱟ ᱨᱮᱱᱟᱜ ᱜᱚᱱᱚᱝ ᱨᱟᱠᱟᱵ ᱮᱱᱟ᱾ 2015 ᱥᱟᱞᱮ ᱨᱮ ᱵᱷᱟᱨᱚᱛ ᱥᱚᱨᱠᱟᱨ ᱫᱚ ᱰᱤᱡᱤᱴᱟᱞ ᱤᱱᱰᱤᱭᱟ ᱢᱮᱱᱛᱮ ᱟᱡᱟᱜ ᱠᱟᱹᱢᱤ ᱦᱚᱨᱟ ᱞᱟᱦᱟ ᱤᱫᱤᱛᱮ ᱥᱟᱵ ᱨᱟᱠᱟᱵ ᱠᱮᱜᱼᱟ᱾ ᱰᱤᱡᱤᱴᱟᱞ ᱯᱞᱟᱴᱯᱷᱚᱨᱢ ᱫᱚ ᱢᱮᱱ ᱞᱮᱠᱷᱟᱱ ᱟᱵᱚ ᱪᱮᱫ ᱵᱚᱱ ᱵᱩᱡᱷᱟᱹᱣᱟ? ᱰᱤᱡᱤᱴᱟᱞ ᱯᱞᱟᱴᱯᱷᱚᱨᱢ ᱫᱚ ᱚᱱᱞᱟᱭᱤᱱ ᱵᱤᱡᱽᱱᱮᱥ ᱠᱟᱱᱟ, ᱵᱤᱡᱽᱱᱮᱥ ᱢᱚᱰᱮᱞ ᱠᱟᱱᱟ, ᱡᱟᱦᱟᱸ ᱛᱟᱠᱱᱤᱠ ᱟᱨ ᱥᱚᱯᱷᱴᱣᱮᱭᱟᱨ ᱵᱮᱵᱷᱟᱨ ᱠᱟᱛᱮ ᱵᱮᱵᱷᱟᱨᱤᱭᱟᱹ ᱢᱮᱱᱫᱚ ᱤᱭᱩᱡᱟᱨ ᱠᱚ ᱡᱩᱲᱟᱹᱣ ᱠᱚᱣᱟ ᱟᱨ ᱥᱟᱢᱟᱱ, ᱥᱮᱵᱟ ᱟᱨ ᱵᱮᱣᱨᱟ ᱠᱚ ᱮᱯᱮᱢ ᱪᱟᱯᱟᱞ ᱨᱮᱭᱟᱜ ᱥᱩᱵᱤᱫᱷᱟ ᱵᱮᱵᱷᱟᱨᱤᱭᱟᱹ ᱠᱚᱭ ᱮᱢᱟ ᱠᱚᱣᱟ᱾ ᱰᱤᱡᱤᱴᱟᱞ ᱯᱞᱟᱴᱯᱷᱚᱨᱢ ᱨᱮᱭᱟᱜ ᱞᱟᱹᱠᱛᱤ ᱪᱮᱫᱟᱜ ᱢᱮᱱᱟᱜᱼᱟ? ᱰᱤᱡᱤᱴᱟᱞ ᱯᱞᱟᱴᱯᱷᱚᱨᱢ ᱨᱮᱭᱟᱜ ᱞᱟᱹᱠᱛᱤ ᱫᱚ ᱟᱹᱰᱤ ᱜᱚᱱᱚᱝ ᱟᱱᱟᱜ ᱜᱮᱭᱟ᱾ ᱱᱚᱣᱟ ᱨᱮ ᱵᱚᱱᱚᱫᱚᱞ ᱥᱩᱵᱤᱫᱷᱟ ᱢᱮᱱᱟᱜᱼᱟ, ᱮᱠᱥᱪᱮᱧᱡᱽ ᱯᱷᱮᱥᱤᱞᱤᱴᱤ ᱢᱮᱱᱟᱜᱼᱟ, ᱡᱟᱦᱟᱸ ᱫᱟᱨᱟᱭ ᱛᱮ ᱡᱩᱫᱟᱹ ᱡᱩᱫᱟᱹ ᱫᱚᱞ ᱨᱤᱱ ᱵᱮᱵᱷᱟᱨᱤᱭᱟᱹ ᱠᱚ ᱡᱩᱲᱟᱹᱣ ᱠᱚᱣᱟ ᱟᱨ ᱠᱤᱨᱤᱧ ᱟᱹᱠᱷᱨᱤᱧᱟ ᱥᱟᱶᱛᱮ ᱵᱮᱱᱟᱣᱤᱭᱟᱹ ᱟᱨ ᱯᱟᱹᱨᱯᱟᱹᱛᱤᱭᱟᱹ ᱠᱚ ᱱᱚᱣᱟ ᱨᱮ ᱫᱟᱣ ᱮ ᱮᱢᱟ ᱠᱚᱣᱟ᱾ ᱱᱟᱯ ᱡᱚᱢ ᱨᱮᱭᱟᱜ ᱱᱚᱣᱟ ᱨᱮ ᱯᱷᱮᱥᱤᱞᱤᱴᱤ ᱢᱮᱱᱟᱜᱼᱟ, ᱰᱤᱡᱤᱴᱟᱞ ᱚᱨᱥᱚᱝ ᱢᱮᱱᱟᱜᱼᱟ, ᱠᱚᱱᱮᱠᱴᱤᱵᱷᱤᱴᱤ ᱡᱚᱱᱚᱲᱟᱣ ᱨᱮᱭᱟᱜ ᱥᱩᱵᱤᱫᱷᱟ ᱢᱮᱱᱟᱜᱼᱟ, ᱛᱚᱛᱛᱷᱚ ᱵᱤᱥᱲᱤ ᱨᱮᱭᱟᱜ ᱟᱱᱟᱞᱤᱥᱤᱥ ᱨᱮᱭᱟᱜ ᱥᱩᱵᱤᱫᱷᱟ ᱢᱮᱱᱟᱜ ᱟᱠᱟᱫᱼᱟ, ᱟᱨ ᱱᱚᱣᱟ ᱨᱮ ᱮᱠᱥᱮᱥᱤᱵᱤᱞᱤᱴᱤ ᱢᱮᱱᱟᱜ ᱟᱠᱟᱫᱼᱟ᱾ ᱢᱮᱱᱠᱷᱟᱱ ᱡᱟᱦᱟᱸ ᱨᱮᱵᱤᱱ ᱪᱟᱞᱟᱜᱼᱟ, ᱚᱸᱰᱮ ᱜᱮ ᱱᱚᱣᱟ ᱰᱤᱡᱤᱴᱟᱞ ᱰᱤᱡᱤᱴᱟᱞ ᱨᱮᱱᱟᱝ ᱥᱩᱵᱤᱫᱷᱟ ᱫᱚᱵᱤᱱ ᱧᱟᱢ ᱫᱟᱲᱮᱭᱟᱜᱼᱟ᱾ ᱟᱨ ᱱᱚᱣᱟ ᱨᱮᱱᱟᱝ ᱥᱤᱠᱩᱨᱤᱴᱤ ᱟᱨ ᱴᱨᱚᱥᱴ, ᱡᱟᱦᱟᱸ ᱫᱚ ᱥᱚᱱᱛᱚᱨ ᱟᱨ ᱵᱤᱥᱟᱹᱥ, ᱟᱹᱰᱤ ᱰᱷᱮᱨ ᱟᱱᱟᱝ, ᱟᱹᱰᱤ ᱜᱚᱱᱚᱝ ᱟᱱᱟᱝ᱾ ᱰᱤᱡᱤᱴᱟᱞ ᱯᱞᱟᱴᱯᱷᱚᱨᱢ ᱛᱤᱱᱟᱹᱜ ᱞᱮᱠᱟᱱᱟ? ᱰᱤᱡᱤᱴᱟᱞ ᱯᱞᱟᱴᱯᱷᱚᱨᱢ ᱫᱚ ᱟᱹᱰᱤ ᱵᱷᱮᱱᱮᱜᱟᱨ ᱵᱷᱮᱱᱮᱜᱟᱨ ᱞᱮᱠᱟᱱᱟᱜ ᱢᱮᱱᱟᱜ ᱟᱠᱟᱫᱼᱟ, ᱡᱮᱞᱮᱠ ᱥᱳᱥᱟᱞ ᱢᱤᱰᱤᱭᱟ ᱯᱞᱟᱴᱯᱷᱚᱨᱢ, ᱥᱟᱶᱛᱟᱨᱤ ᱢᱤᱰᱤᱭᱟ ᱯᱤᱸᱰᱟᱹ, ᱡᱟᱦᱟᱸ ᱵᱚᱱ ᱢᱮᱱᱮᱜᱼᱟ ᱥᱟᱱᱛᱟᱲ ᱛᱮ, ᱫᱟᱹᱭᱠᱟᱹ ᱞᱮᱠᱟᱛᱮ ᱯᱷᱮᱥᱵᱩᱠ, ᱴᱩᱭᱴᱟᱨ, ᱤᱱᱥᱴᱟᱜᱨᱟᱢ, ᱞᱤᱝᱠᱰᱤᱱ, ᱛᱟᱨᱯᱚᱨᱮ ᱦᱳᱣᱟᱴᱥᱮᱯ᱾ ᱤᱱᱟᱹ ᱛᱟᱭᱚᱢ ᱦᱩᱭᱱᱟ ᱤ-ᱵᱟᱹᱱᱤᱡᱽ ᱵᱮᱯᱟᱨ ᱯᱤᱸᱰᱟᱹ, ᱡᱟᱦᱟᱸ ᱫᱚ ᱤ-ᱠᱚᱢᱟᱨᱥ ᱰᱤᱡᱤᱴᱟᱞ ᱯᱤᱸᱰᱟᱹ ᱠᱟᱱᱟ᱾ ᱤᱱᱟᱹ ᱛᱟᱭᱚᱢ ᱫᱚ ᱱᱚᱞᱮᱡᱽ ᱯᱞᱟᱴᱯᱷᱚᱨᱢ, ᱡᱟᱦᱟᱸ ᱫᱚ ᱜᱮᱭᱟᱱ ᱯᱤᱸᱰᱟᱹ ᱠᱟᱱᱟ᱾ ᱱᱚᱣᱟ ᱨᱮ ᱠᱳᱨᱟ, ᱥᱴᱚᱠ ᱚᱵᱷᱟᱨᱯᱷᱞᱳ, ᱣᱤᱠᱤᱯᱤᱰᱤᱭᱟ ᱟᱨ ᱨᱮᱰᱤᱴ ᱵᱚᱱ ᱧᱟᱢ ᱫᱟᱲᱮᱭᱟᱜᱼᱟ᱾ ᱠᱚᱱᱴᱮᱱᱴ ᱢᱤᱰᱤᱭᱟ ᱥᱮᱭᱟᱨᱤᱝ, ᱩᱱᱩᱫᱩᱜ ᱢᱤᱰᱤᱭᱟ ᱦᱟᱹᱱᱟᱹᱴᱤᱧ ᱯᱤᱸᱰᱟᱹ, ᱱᱚᱣᱟ ᱨᱮ YouTube, content video, movie, music video, trailer, tutorial ᱮᱢᱟᱱ ᱠᱚ ᱢᱮᱱᱟᱜ ᱟᱠᱟᱫᱼᱟ᱾ Spotify, audio podcast, video service, ᱱᱚᱣᱟ ᱠᱚ ᱢᱮᱱᱟᱜ ᱟᱠᱟᱫᱼᱟ᱾ ᱵᱷᱤᱢᱤᱭᱳ, ᱱᱚᱣᱟ ᱨᱮ video shooting, sharing, service operator, ᱱᱚᱣᱟ ᱡᱤᱱᱤᱥ ᱠᱚ ᱢᱮᱱᱟᱜ ᱟᱠᱟᱫᱼᱟ᱾ ᱴᱨᱟᱵᱷᱮᱞ ᱥᱮᱵᱟ, ᱡᱟᱦᱟᱸ ᱫᱚ ᱥᱮᱱᱚᱜ ᱦᱤᱡᱩᱜ ᱨᱮᱭᱟᱜ ᱡᱚᱲᱟᱣ ᱢᱮᱱᱟᱜ ᱟᱠᱟᱫᱼᱟ᱾ ᱩᱵᱮᱨ, ᱮᱭᱟᱨᱵᱤᱮᱱᱵᱤ, ᱜᱨᱚᱵᱽᱦᱚᱵ, ᱳᱞᱟ ᱞᱮᱠᱟᱱᱟᱜ ᱢᱮᱱᱟᱜ ᱟᱠᱟᱫᱼᱟ᱾ ᱠᱞᱟᱣᱩᱰ ᱯᱞᱟᱴᱯᱷᱚᱨᱢ, ᱠᱞᱟᱣᱩᱰ ᱯᱤᱸᱰᱟᱹ, ᱡᱟᱦᱟᱸ ᱨᱮᱫᱚ ᱟᱢᱟᱡᱚᱱ ᱣᱮᱵ ᱥᱟᱨᱵᱷᱤᱥ ᱟᱨ ᱜᱩᱜᱩᱞ ᱠᱞᱟᱣᱩᱰ ᱯᱞᱟᱴᱯᱷᱚᱨᱢ ᱢᱮᱱᱟᱜ ᱟᱠᱟᱫᱼᱟ᱾ ᱯᱷᱟᱭᱱᱟᱱᱥ ᱰᱤᱡᱤᱴᱟᱞ ᱯᱞᱟᱴᱯᱷᱚᱨᱢ, ᱠᱟᱹᱣᱰᱤ ᱯᱤᱸᱰᱟᱹ, ᱱᱚᱣᱟ ᱨᱮ ᱯᱷᱳᱱ ᱯᱮ, ᱤᱱᱴᱟᱨᱱᱮᱴ ᱵᱮᱝᱠᱤᱝ, ᱯᱮᱯᱚᱞ, ᱵᱷᱮᱱᱢᱳ, ᱥᱴᱨᱟᱭᱤᱯ, ᱱᱚᱣᱟ ᱞᱮᱠᱟᱱᱟᱜ ᱢᱮᱱᱟᱜᱼᱟ᱾ ᱜᱮᱢᱤᱝ ᱯᱞᱟᱴᱯᱷᱚᱨᱢ, ᱱᱚᱣᱟ ᱨᱮᱫᱚ ᱠᱷᱮᱞᱳᱰ ᱯᱤᱸᱰᱟᱹ ᱢᱮᱱᱟᱜᱼᱟ᱾ ᱱᱚᱣᱟ ᱨᱮ Steam, PlayStation Network, Xbox Live᱾ Health care, ᱦᱚᱲᱢᱚ ᱡᱚᱛᱚᱱ ᱯᱤᱸᱰᱟᱹ, ᱱᱚᱣᱟ ᱨᱮ ᱢᱤ ᱮᱢᱰᱤ, ᱯᱮᱥᱮᱱᱴ, ᱞᱟᱭᱤᱠ ᱢᱤ, ᱡᱚᱠᱰᱚᱠ ᱟᱨ ᱜᱩᱰ RX᱾ Learning platform ᱨᱮ ᱢᱮᱱᱟᱜᱼᱟ ᱥᱮᱪᱮᱫ ᱯᱤᱸᱰᱟᱹ, ᱡᱟᱦᱟᱸ ᱵᱚᱱ ᱢᱮᱱᱮᱜᱼᱟ ᱠᱳᱨᱥᱮᱨᱟ, ᱤᱭᱩᱰᱮᱢᱤ, ᱤᱰᱤᱮᱠᱥ᱾ ᱵᱤᱡᱽᱱᱮᱥ ᱠᱚᱞᱟᱵᱚᱨᱮᱥᱚᱱ ᱯᱤᱸᱰᱟᱹ ᱨᱮ ᱵᱮᱯᱟᱨ ᱥᱚᱦᱚᱫ ᱯᱤᱸᱰᱟᱹ ᱡᱟᱦᱟᱸ ᱵᱚᱱ ᱢᱮᱱᱮᱜᱼᱟ, ᱱᱚᱣᱟ ᱨᱮ ᱡᱩᱢ ᱢᱮᱱᱟᱜᱼᱟ, ᱢᱟᱭᱠᱨᱳᱥᱚᱯᱷᱴ ᱴᱤᱢ ᱢᱮᱱᱟᱜᱼᱟ᱾ ᱥᱟᱨᱪᱤᱝ ᱤᱧᱡᱤᱱ ᱡᱟᱦᱟᱸ ᱫᱚ ᱜᱩᱜᱩᱞ, ᱵᱟᱭᱰᱩ, ᱵᱤᱝ, ᱯᱷᱳᱨᱥᱠᱚᱭᱟᱨ, ᱱᱚᱣᱟ ᱠᱚ ᱢᱮᱱᱟᱜ ᱟᱠᱟᱫᱼᱟ᱾ ᱱᱚᱣᱟ ᱵᱮᱜᱚᱨ ᱟᱨᱦᱚᱸ ᱴᱨᱟᱱᱥᱞᱮᱥᱚᱱ ᱢᱮᱱᱟᱜᱼᱟ, ᱡᱟᱦᱟᱸ ᱫᱚ ᱜᱩᱜᱩᱞ ᱴᱨᱟᱱᱥᱞᱮᱥᱚᱱ ᱢᱮᱱᱟᱜᱼᱟ, ᱟᱫᱤᱵᱟᱬᱤ ᱟᱯ ᱢᱮᱱᱟᱜᱼᱟ᱾ ᱥᱟᱱᱛᱟᱲᱤ ᱚᱞ ᱚᱱᱚᱞ ᱠᱚ ᱯᱟᱨᱥᱟᱞ ᱟᱨ ᱜᱚᱲᱚᱭ ᱮᱢ ᱢᱟ᱾ ᱱᱚᱣᱟ ᱪᱮᱛᱟᱱ ᱨᱮ, ᱥᱟᱱᱛᱟᱲᱤ ᱪᱮᱛᱟᱱ ᱨᱮ ᱢᱤᱫ ᱵᱟᱨ ᱯᱚᱫ ᱞᱤᱧ ᱢᱮᱱᱟ᱾ ᱰᱤᱡᱤᱴᱟᱞ ᱚᱞᱪᱤᱠᱤ ᱩᱱᱩᱫᱩᱜ ᱱᱟᱜᱟᱢ ᱵᱤᱥᱲᱤ ᱞᱮᱠᱷᱟᱱ ᱵᱟᱲᱟᱭᱚᱜᱼᱟ, ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮ ᱚᱞᱪᱤᱠᱤ ᱢᱚᱦᱟᱨᱟᱡᱟ ᱠᱨᱤᱥᱱᱚ ᱪᱚᱱᱫᱨᱚ ᱦᱟᱭ ᱥᱠᱩᱞ ᱨᱮ ᱡᱚᱠᱷᱚᱱ ᱠᱞᱟᱥ 9 ᱨᱮᱠᱤᱱ ᱚᱞᱚᱜ ᱠᱟᱱᱟ, ᱩᱱ ᱚᱠᱛᱮ ᱚᱞᱪᱤᱠᱤ ᱫᱚᱠᱤᱱ ᱚᱰᱚᱠ ᱞᱟᱜᱼᱟ᱾ ᱢᱮᱱᱠᱷᱟᱱ ᱴᱷᱤᱠ ᱱᱚᱣᱟ ᱨᱮᱱᱟᱝ 75 ᱤᱭᱟᱨ, ᱢᱮᱱᱫᱚ 2000 ᱥᱟᱞᱮ ᱨᱮ ᱯᱨᱚᱯᱷᱮᱥᱚᱨ ᱨᱚᱢᱮᱥ ᱪᱚᱱᱫᱨᱚ ᱦᱟᱸᱥᱫᱟ ᱟᱨ ᱱᱚᱨᱮᱥ ᱪᱚᱱᱫᱨᱚ ᱢᱩᱨᱢᱩ, PhD student, ᱱᱩᱠᱤᱱ ᱠᱤᱱ ᱚᱞᱚᱜ ᱠᱟᱱ ᱛᱟᱦᱮᱸᱱ IIC, Indian Institute of Science, Bangalore ᱨᱮ᱾ ᱱᱩᱠᱤᱱ ᱜᱚᱢᱠᱮ ᱚᱰᱚᱠ ᱠᱮᱜᱼᱟ ᱠᱤᱱ ᱰᱤᱡᱤᱴᱟᱞ ᱚᱞᱪᱤᱠᱤ᱾ ᱰᱤᱡᱤᱴᱟᱞ ᱚᱞᱪᱤᱠᱤ ᱚᱰᱚᱠ ᱠᱟᱛᱮ ᱚᱱᱟᱨᱮ ᱢᱚᱬᱮ ᱜᱚᱴᱟᱝ ᱯᱷᱚᱱᱴ ᱛᱟᱦᱮᱸ ᱠᱟᱱᱟ᱾ ᱢᱤᱫ ᱫᱚ ᱚᱞᱪᱤᱠᱤ ᱳᱞᱰ, ᱚᱞᱪᱤᱠᱤ ᱚᱯᱴᱤᱢᱚᱢ, ᱚᱞᱪᱤᱠᱤ ᱨᱚᱭᱟᱞ, ᱚᱞᱪᱤᱠᱤ ᱠᱞᱟᱥᱤᱠ, ᱚᱞᱪᱤᱠᱤ ᱩᱥᱮᱨᱟ, ᱡᱟᱦᱟᱸ ᱫᱚ ᱱᱤᱛᱚᱝ ᱟᱵᱚ ᱢᱳᱵᱟᱭᱤᱞ ᱯᱷᱳᱱ ᱠᱚᱨᱮ ᱟᱨ ᱴᱤᱵᱷᱤ ᱠᱚᱨᱮ ᱟᱨ ᱱᱚᱣᱟ ᱠᱚᱢᱯᱤᱭᱩᱴᱟᱨ ᱠᱚᱨᱮ ᱵᱚᱱ ᱧᱟᱢ ᱫᱟᱲᱮᱭᱟᱜ ᱠᱟᱱᱟ᱾ ᱚᱱᱟ ᱛᱟᱭᱚᱢ ᱩᱱᱠᱤᱱ ᱜᱚᱢᱠᱮ ᱛᱟᱹᱠᱤᱱ ᱢᱤᱫᱴᱟᱝ ᱤ ᱜᱨᱩᱯ ᱠᱤᱱ ᱵᱮᱱᱟᱣ ᱠᱮᱜᱼᱟ, ᱡᱟᱦᱟᱸ ᱨᱮᱱᱟᱝ ᱧᱩᱛᱩᱢ ᱫᱚ ᱛᱟᱦᱮᱸ ᱠᱟᱱᱟ ᱣᱤ ᱥᱟᱱᱛᱟᱲ᱾ ᱱᱚᱣᱟ ᱫᱚ 11/11/2000 ᱥᱟᱞᱮ ᱨᱮᱠᱤᱱ ᱵᱮᱨᱮᱫ ᱠᱮᱜᱼᱟ᱾ ᱱᱤᱛᱚᱝ ᱟᱵᱚ ᱢᱳᱵᱟᱭᱤᱞ ᱠᱚᱨᱮ ᱦᱚᱸ www.wesantal.tripod.com ᱨᱮᱵᱚᱱ ᱧᱟᱢ ᱫᱟᱲᱮᱭᱟᱜᱼᱟ᱾ ᱱᱩᱠᱤᱱ ᱜᱚᱢᱠᱮ ᱠᱚ ᱠᱩᱨᱩᱢᱩᱴᱩ ᱛᱮ ᱢᱤᱫᱴᱟᱝ ᱢᱟᱜᱟᱡᱤᱱ ᱠᱤᱱ ᱚᱰᱚᱠᱮᱫ ᱛᱟᱦᱮᱸᱱ, ᱡᱟᱦᱟᱸ ᱨᱮᱱᱟᱜ ᱧᱩᱛᱩᱢ ᱫᱚ ᱛᱟᱦᱮᱸ ᱠᱟᱱᱟ ᱫᱤᱥᱚᱢ ᱠᱷᱚᱵᱚᱨ᱾ ᱱᱚᱣᱟ ᱫᱚ 2002 ᱥᱟᱞᱮ ᱚᱠᱴᱳᱵᱚᱨ ᱠᱷᱚᱱ ᱮᱦᱚᱵ ᱞᱮᱱ ᱛᱟᱦᱮᱸᱱ᱾ ᱱᱚᱣᱟ ᱫᱚ ᱵᱟᱨᱭᱟ ᱡᱤᱱᱤᱥ, ᱵᱟᱨᱭᱟ ᱠᱤᱱ ᱚᱰᱚᱠᱮᱫ ᱛᱟᱦᱮᱸᱱ, ᱢᱤᱫᱴᱟᱝ ᱫᱚ ᱯᱨᱤᱱᱴ ᱠᱟᱛᱮ ᱟᱨ ᱢᱤᱫᱴᱟᱝ ᱫᱚ ᱤᱱᱴᱟᱨᱱᱟᱞ ᱮᱰᱤᱥᱚᱱ ᱛᱟᱦᱮᱸ ᱠᱟᱱᱟ᱾ ᱟᱨ ᱱᱩᱠᱤᱱ ᱜᱚᱢᱠᱮᱭᱟᱜ ᱠᱩᱨᱩᱢᱩᱴᱩ ᱛᱮᱜᱮ ᱤᱭᱩᱱᱤᱠᱳᱰ ᱱᱤᱛᱚᱜ ᱡᱟᱦᱟᱸ ᱟᱵᱚ ᱢᱳᱵᱟᱭᱤᱞ ᱠᱚᱨᱮ ᱵᱚᱱ ᱧᱟᱢ ᱫᱟᱲᱮᱭᱟᱜ ᱠᱟᱱᱟ, ᱩᱱᱠᱤᱱ ᱚᱱᱟ ᱫᱚᱠᱤᱱ ᱯᱮᱯᱚᱨ ᱠᱤᱱ ᱥᱟᱵᱢᱤᱴ ᱞᱮᱫ ᱛᱟᱦᱮᱸᱫ᱾ ᱢᱮᱱᱠᱷᱟᱱ ᱯᱮᱯᱚᱨ ᱥᱟᱵᱢᱤᱴ ᱨᱮ Government of India, New Delhi ᱵᱟᱨ ᱦᱚᱲᱮ ᱦᱚᱦᱚᱣᱟᱫ ᱠᱤᱱ ᱛᱟᱦᱮᱸᱫ, ᱟᱨ ᱚᱱᱟ ᱵᱷᱤᱛᱨᱤ ᱨᱮᱠᱤᱱ ᱛᱟᱦᱮᱸ ᱠᱟᱱᱟ ᱯᱩᱨᱱᱚ ᱪᱚᱱᱫᱨᱚ ᱦᱮᱢᱵᱨᱚᱢ ᱤᱧᱡᱤᱱᱤᱭᱟᱨ ᱜᱚᱢᱠᱮ ᱟᱨ ᱤᱧᱡᱤᱱᱤᱭᱟᱨ ᱱᱚᱨᱮᱥ ᱪᱚᱱᱫᱨᱚ ᱢᱩᱨᱢᱩ᱾ ᱱᱩᱠᱤᱱᱟᱜ ᱯᱷᱚᱱᱴ ᱡᱮᱛᱮ ᱵᱮᱲᱮ ᱵᱤᱥᱲᱤ ᱠᱮᱜᱼᱟᱭ ᱜᱚᱵᱷᱢᱮᱱᱴ, ᱩᱱ ᱡᱚᱦᱚᱜ ᱫᱚ ᱱᱚᱨᱮᱥ ᱪᱚᱱᱫᱨᱚ ᱢᱩᱨᱢᱩ ᱛᱤᱠᱤᱱᱟᱜ ᱜᱮ ᱟᱯᱱᱟᱨ ᱠᱮᱜᱼᱟᱭ, ᱟᱨ ᱚᱱᱟᱜᱮ ᱟᱵᱚ ᱱᱤᱛᱚᱝ ᱤᱭᱩᱱᱤᱠᱳᱰ ᱞᱮᱠᱟᱛᱮ ᱢᱮᱱᱟᱜ ᱟᱠᱟᱫᱼᱟ᱾ ᱢᱮᱱᱠᱷᱟᱱ ᱱᱚᱰᱮ ᱱᱟᱥᱮ ᱵᱷᱤᱛᱨᱤ ᱠᱟᱛᱷᱟ ᱱᱟᱥᱮᱱᱟᱜ ᱞᱤᱧ ᱞᱟᱹᱭ ᱧᱚᱜᱟ᱾ ᱡᱚᱠᱷᱚᱱ ᱤᱭᱩᱱᱤᱠᱳᱰ ᱞᱟᱹᱜᱤᱫ ᱰᱚᱠᱩᱢᱮᱱᱴ ᱠᱤᱱ ᱥᱟᱵᱢᱤᱴ ᱠᱮᱜᱼᱟ ᱯᱨᱚᱯᱷᱮᱥᱚᱨ ᱨᱚᱢᱮᱥ ᱪᱚᱱᱫᱨᱚ ᱦᱟᱸᱥᱫᱟ ᱟᱨ ᱱᱚᱨᱮᱥ ᱪᱚᱱᱫᱨᱚ ᱢᱩᱨᱢᱩ ᱛᱤᱠᱤᱱ ᱨᱳᱢᱟᱱ ᱪᱤᱠᱤ ᱨᱮᱱ ᱜᱚᱢᱠᱮ ᱠᱚᱦᱚᱸ ᱰᱚᱠᱩᱢᱮᱱᱴ ᱠᱚ ᱥᱟᱵᱢᱤᱴ ᱞᱮᱫᱼᱟ ᱟᱨ ᱟᱹᱰᱤ ᱮᱴᱠᱮᱴᱚᱬᱮ ᱨᱮ ᱯᱟᱲᱟᱣ ᱞᱮᱱᱟ ᱠᱤᱱ᱾ ᱚᱱᱟ ᱚᱠᱛᱚ ᱩᱱ ᱴᱟᱭᱤᱢ ᱨᱮᱱ ᱢᱟᱨᱟᱝ ᱢᱚᱱᱛᱨᱤ ᱤᱱᱫᱤᱨᱟ ᱜᱟᱱᱫᱷᱤ ᱱᱚᱣᱟᱭ ᱢᱮᱱ ᱞᱮᱫᱼᱟ ᱡᱮ ᱵᱚᱰᱳ ᱞᱮᱝᱜᱩᱭᱮᱡᱽ ᱯᱟᱹᱨᱥᱤ ᱞᱮᱠᱟ ᱨᱳᱢᱟᱱ ᱦᱚᱸᱠᱚ ᱟᱯᱞᱟᱭ ᱞᱮᱫᱼᱟ, ᱢᱮᱱᱠᱷᱟᱱ ᱨᱳᱢᱟᱱ ᱫᱚ ᱡᱮᱦᱮᱛᱩ ᱯᱷᱚᱨᱮᱱ ᱪᱤᱠᱤ ᱠᱟᱱᱟ, ᱚᱱᱟ ᱠᱷᱟᱹᱛᱤᱨ ᱛᱮ ᱵᱚᱰᱳ ᱫᱚ ᱵᱟᱭ ᱧᱟᱢ ᱞᱮᱫᱼᱟ᱾ ᱟᱨ ᱡᱩᱫᱤ ᱟᱯᱮ ᱦᱚᱸ ᱱᱚᱣᱟ ᱥᱟᱱᱛᱟᱲᱤ ᱯᱟᱹᱨᱥᱤ ᱯᱮ ᱠᱷᱚᱡᱚᱜ ᱠᱟᱱᱟ ᱤᱭᱩᱱᱤᱠᱳᱰ, ᱮᱱᱠᱷᱟᱱ ᱫᱚ ᱟᱯᱮ ᱱᱚᱣᱟ ᱨᱳᱢᱟᱱ ᱪᱷᱟᱰᱟ ᱠᱟᱛᱮ ᱮᱴᱟᱜᱟᱜ ᱤᱭᱟᱹᱭ ᱯᱮ᱾ ᱟᱨ ᱚᱱᱟ ᱵᱚᱫᱚᱞ ᱴᱟᱭᱤᱢ ᱨᱮ ᱱᱩᱠᱤᱱ ᱟᱨ.ᱥᱤ. ᱦᱟᱸᱥᱫᱟ, ᱯᱨᱚᱯᱷᱮᱥᱚᱨ ᱟᱨ.ᱥᱤ. ᱦᱟᱸᱥᱫᱟ ᱟᱨ ᱮᱱ.ᱥᱤ. ᱢᱩᱨᱢᱩ ᱥᱟᱵᱢᱤᱴ ᱞᱮᱫᱼᱟ ᱠᱤᱱ ᱯᱮᱯᱟᱨ, ᱟᱨ ᱚᱱᱠᱟ ᱞᱮᱠᱟᱛᱮ ᱟᱹᱠᱤᱱᱟᱜ ᱱᱚᱣᱟ ᱫᱚ ᱜᱮᱞᱮ ᱵᱤᱞᱤ ᱞᱮᱱᱟ ᱟᱨ ᱚᱱᱟ ᱥᱚᱨᱠᱟᱨᱮ ᱦᱟᱛᱟᱣ ᱞᱮᱫᱼᱟ᱾ ᱢᱮᱱᱠᱷᱟᱱ ᱫᱩᱠ ᱨᱮᱱᱟᱜ ᱠᱟᱛᱷᱟ, ᱩᱱᱠᱤᱱᱟᱜ ᱡᱟᱦᱟᱸ ᱚᱱᱟ ᱫᱤᱥᱚᱢ ᱠᱷᱚᱵᱚᱨ ᱱᱤᱛᱚᱝ ᱫᱚ ᱦᱟᱹᱯᱤᱫ ᱨᱮᱜᱮ ᱢᱮᱱᱟᱜ ᱟᱠᱟᱫᱼᱟ᱾ ᱟᱨ ᱢᱚᱴᱮ 2 ᱢᱤᱱᱤᱴ ᱞᱤᱧ ᱤᱫᱤᱭᱟ, ᱜᱚᱢᱠᱮ ᱛᱟᱹᱠᱤᱱ ᱠᱟᱜᱚᱡᱽ ᱠᱤᱱ ᱮᱢ ᱠᱮᱫ ᱜᱮᱭᱟ᱾ ᱱᱤᱛᱚᱝ ᱡᱟᱦᱟᱸ ᱛᱤᱱᱟᱹᱜ ᱟᱵᱚᱣᱟᱜ ᱰᱤᱡᱤᱴᱟᱞ ᱱᱚᱣᱟ ᱣᱮᱵ ᱯᱳᱨᱴᱟᱞ ᱠᱚᱵᱚᱱ ᱧᱮᱞᱮᱜᱼᱟ, ᱚᱱᱟ ᱵᱷᱤᱛᱤᱨ ᱨᱮ ᱟᱹᱞᱤᱧᱟᱜ ᱛᱤᱱᱟᱹᱜ ᱜᱟᱱ ᱠᱚ ᱪᱚᱞᱤᱧ ᱠᱟᱹᱢᱤ ᱟᱠᱟᱫᱼᱟ, ᱚᱱᱟ ᱠᱚ ᱱᱟᱥᱮ ᱱᱟᱥᱮ ᱞᱤᱧ ᱵᱤᱥᱲᱤ ᱧᱚᱜ ᱟᱯᱮᱭᱟ᱾ ᱥᱤᱞ, ᱱᱚᱣᱟ ᱡᱟᱦᱟᱸ Central Institute of Indian Languages R NCERT New Delhi ᱫᱟᱨᱟᱭ ᱛᱮ ᱯᱨᱟᱭᱢᱟᱨ ᱵᱮᱱᱟᱣ ᱞᱮᱱ 2025 ᱨᱮ, ᱚᱱᱟ ᱯᱨᱟᱭᱢᱟᱨ ᱨᱮ ᱯᱮᱭᱟ ᱯᱩᱛᱷᱤ ᱠᱷᱚᱱ ᱵᱟᱨᱭᱟ ᱯᱩᱛᱷᱤ ᱨᱮᱫᱚ ᱟᱹᱞᱤᱧ ᱥᱮᱞᱮᱫ ᱞᱤᱧ ᱛᱟᱦᱮᱸ ᱠᱟᱱᱟ᱾ ᱥᱟᱱᱛᱟᱲᱤ ᱯᱨᱟᱭᱢᱟᱨ, ᱥᱟᱱᱛᱟᱲᱤ ᱦᱤᱱᱫᱤ ᱯᱨᱟᱭᱢᱟᱨ, ᱱᱚᱣᱟ ᱨᱮ ᱥᱮᱞᱮᱫ ᱞᱤᱧ ᱛᱟᱦᱮᱸ ᱠᱟᱱᱟ᱾ ᱥᱟᱱᱛᱟᱲᱤ ᱳᱰᱤᱭᱟ ᱯᱨᱟᱭᱢᱟᱨ, ᱱᱚᱣᱟ ᱨᱮᱦᱚᱸ ᱥᱮᱞᱮᱫ ᱞᱤᱧ ᱛᱟᱦᱮᱸ ᱠᱟᱱᱟ᱾ ᱥᱟᱱᱛᱟᱲᱤ ᱵᱮᱝᱜᱚᱞ ᱯᱨᱟᱭᱢᱟᱨ ᱨᱮᱫᱚ ᱵᱟᱹᱞᱤᱧ ᱥᱮᱞᱮᱫ ᱞᱮᱱᱟ᱾ NCERT New Delhi, Santali translation, ᱥᱚᱢᱟᱡᱽ ᱠᱟ ᱢᱟᱫᱷᱭᱚᱢ, ᱵᱩᱡᱷᱟᱹᱣ ᱨᱮᱱᱟᱝ ᱛᱚᱦᱚᱨ, ᱱᱚᱣᱟ ᱫᱚ ᱥᱟᱱᱛᱟᱲᱤ ᱴᱨᱟᱱᱥᱞᱮᱥᱚᱱ ᱟᱠᱟᱱᱟ, ᱱᱚᱣᱟ ᱨᱮᱫᱚ ᱟᱹᱞᱤᱧ ᱥᱮᱞᱮᱫ ᱞᱤᱧ ᱛᱟᱦᱮᱸ ᱠᱟᱱᱟ᱾ 2020 ᱢᱚᱥᱤᱦᱟ NEP ᱡᱟᱦᱟᱸ ᱢᱮᱱᱟᱜᱼᱟ, ᱱᱮᱥᱱᱟᱞ ᱮᱡᱩᱠᱮᱥᱚᱱ ᱯᱚᱞᱤᱥᱤ, ᱮᱠ ᱵᱷᱟᱨᱚᱛ ᱥᱨᱮᱥᱴᱷᱚ ᱵᱷᱟᱨᱚᱛ, ᱱᱚᱣᱟ ᱨᱮ 22ᱴᱤ ᱵᱷᱟᱥᱟ ᱵᱷᱤᱛᱤᱨ ᱨᱮ ᱟᱵᱚ ᱥᱟᱱᱛᱟᱲᱤᱭᱟᱜ ᱦᱚᱸ ᱢᱮᱱᱟᱜᱼᱟ, ᱟᱨ ᱚᱱᱟ ᱴᱨᱟᱱᱥᱞᱮᱥᱚᱱ ᱨᱮ ᱟᱹᱞᱤᱧ ᱱᱤᱛᱚᱜ ᱦᱚᱸ ᱥᱮᱞᱮᱫ ᱢᱮᱱᱟᱜ ᱟᱠᱟᱫ ᱞᱤᱧᱟ᱾ ᱱᱚᱣᱟ ᱥᱟᱞᱟᱜ ᱛᱮ ᱪᱚᱱᱫᱨᱟᱭᱟᱱ ᱢᱚᱰᱩᱞ 1, ᱱᱚᱣᱟ ᱫᱚᱞᱤᱧ ᱠᱚᱢᱯᱞᱤᱴ ᱟᱠᱟᱫᱼᱟ᱾ ᱪᱚᱱᱫᱨᱟᱭᱟᱱ ᱢᱚᱰᱩᱞ 2, ᱱᱚᱣᱟ ᱦᱚᱸᱞᱤᱧ ᱠᱚᱢᱯᱞᱤᱴ ᱟᱠᱟᱫᱼᱟ᱾ ᱪᱚᱱᱫᱨᱟᱭᱟᱱ ᱢᱚᱰᱩᱞ 3, ᱱᱚᱣᱟ ᱦᱚᱸᱞᱤᱧ ᱠᱚᱢᱯᱞᱤᱴ ᱟᱠᱟᱫᱼᱟ᱾ ᱱᱚᱝᱠᱟᱛᱮ ᱪᱚᱱᱫᱨᱟᱭᱟᱱ ᱢᱚᱰᱩᱞ 9 ᱫᱷᱟᱹᱨᱤᱡ ᱠᱚᱢᱯᱞᱤᱴ ᱟᱠᱟᱫᱼᱟ ᱞᱤᱧ, ᱟᱨ ᱪᱚᱱᱫᱨᱟᱭᱟᱱ 10 ᱫᱚ ᱱᱤᱛᱚᱝ ᱨᱚᱜᱚᱲ ᱨᱮᱜᱮ ᱢᱮᱱᱟᱜ ᱟᱠᱟᱫᱟ ᱟᱹᱞᱤᱧᱟᱜ ᱴᱨᱟᱱᱥᱞᱮᱥᱚᱱ ᱫᱚ᱾ NCERT RTI ᱡᱟᱦᱟᱸ ᱢᱮᱱᱟᱜᱼᱟ ᱵᱷᱩᱵᱽᱱᱮᱥᱚᱨ ᱨᱮ, ᱚᱸᱰᱮ ᱢᱟᱱᱚᱛᱟᱱ ᱜᱚᱢᱠᱮ ᱟᱵᱚ ᱠᱚᱱᱵᱷᱮᱱᱚᱨ ᱥᱤ.ᱯᱤ. ᱢᱟᱹᱡᱷᱤ ᱛᱤᱠᱤᱱᱟᱜ ᱢᱤᱫᱴᱟᱝ ᱰᱤᱠᱥᱱᱟᱨᱤ ᱢᱤᱫᱴᱟᱝ ᱠᱤᱱ ᱥᱟᱯᱲᱟᱣ ᱟᱠᱟᱫᱼᱟ, ᱟᱨ ᱜᱞᱚᱵᱥᱮ ᱱᱚᱣᱟ ᱥᱟᱱᱛᱟᱲᱤ ᱤᱝᱞᱤᱥ ᱰᱤᱠᱥᱱᱟᱨᱤ ᱦᱚᱸ ᱟᱵᱚ ᱱᱚᱣᱟ ᱤᱱᱴᱟᱨᱱᱮᱴ ᱨᱮ ᱧᱟᱢᱚᱜ ᱠᱟᱱᱟ᱾ ᱣᱤᱠᱤᱯᱤᱰᱤᱭᱟ ᱡᱟᱦᱟᱸ ᱥᱟᱱᱛᱟᱲᱤ ᱟᱵᱚᱨᱮᱱ ᱠᱚᱲᱟ ᱠᱩᱲᱤ ᱠᱚ ᱠᱟᱹᱢᱤ ᱠᱟᱱᱟ, ᱱᱚᱣᱟ 2000 8 ᱢᱟᱹᱥᱤᱭᱟ ᱨᱮ ᱡᱟᱦᱟᱸ ᱨᱚᱢᱮᱥ ᱪᱚᱱᱫᱨᱚ ᱦᱟᱸᱥᱫᱟ ᱟᱨ ᱱᱩᱠᱤᱱ ᱱᱚᱨᱮᱥ ᱪᱚᱱᱫᱨᱚ ᱢᱩᱨᱢᱩ ᱛᱤᱠᱤᱱᱟᱜ ᱡᱟᱦᱟᱸ ᱚᱱᱟ ᱤᱭᱩᱱᱤᱠᱳᱰ ᱫᱟᱨᱟᱭ ᱛᱮ ᱡᱮᱛᱮ ᱵᱟᱲᱮ ᱨᱚᱜᱚᱲ ᱮᱱᱟ, ᱮᱱᱠᱷᱟᱱ ᱫᱚ ᱱᱩᱠᱩ ᱠᱚᱲᱟ ᱠᱚ ᱚᱱᱟᱨᱮ ᱣᱤᱠᱤᱯᱤᱰᱤᱭᱟ ᱨᱮᱠᱚ ᱠᱟᱹᱢᱤ ᱫᱟᱲᱮᱭᱟᱫᱟ᱾ ᱟᱨ ᱱᱤᱛ ᱱᱟᱝ ᱛᱮ 366 ᱣᱤᱠᱤᱯᱤᱰᱤᱭᱟ ᱯᱨᱚᱡᱮᱠᱴ ᱵᱷᱤᱛᱨᱤ ᱨᱮ 133ᱴᱤ ᱫᱚ ᱟᱵᱚᱣᱟᱜ ᱨᱮᱝᱠ ᱨᱮ ᱢᱮᱱᱟᱜ ᱟᱠᱟᱫᱼᱟ, ᱡᱟᱦᱟᱸ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱜᱩᱜᱩᱞ ᱴᱨᱟᱱᱥᱞᱮᱴ ᱨᱮ 2004 ᱨᱮ ᱡᱟᱦᱟᱸ ᱢᱮᱱᱟᱜᱼᱟ, ᱚᱱᱟ ᱦᱚᱸ ᱱᱤᱛᱚᱝ ᱨᱚᱜᱚᱲ ᱟᱠᱟ ᱜᱮ ᱢᱮᱱᱟᱜᱼᱟ᱾ ᱢᱩᱪᱟᱹᱫ ᱨᱮ ᱟᱹᱞᱤᱧ ᱞᱤᱧ ᱞᱟᱹᱭᱟ ᱡᱮ ᱟᱨᱴᱤᱯᱷᱤᱥᱤᱭᱟᱞ ᱤᱱᱴᱮᱞᱤᱡᱮᱱᱥ, ᱡᱟᱦᱟᱸ AI ᱵᱚᱱ ᱢᱮᱛᱟᱜ ᱠᱟᱱᱟ, AI ᱨᱮ 10,000 ᱴᱨᱟᱱᱥᱞᱮᱴ 2024 ᱨᱮ ᱡᱩᱞᱟᱭ 3 ᱛᱟᱹᱨᱤᱠᱷ ᱠᱷᱚᱱ ᱡᱩᱞᱟᱭ 30 ᱛᱟᱹᱨᱤᱠᱷ ᱫᱷᱟᱹᱨᱤᱡ ᱟᱹᱞᱤᱧ ᱦᱟᱭᱫᱨᱟᱵᱟᱫᱽ ᱞᱤᱧ ᱪᱟᱞᱟᱣ ᱞᱮᱱᱟ ᱟᱨ 10,000 ᱴᱨᱟᱱᱥᱞᱮᱴ ᱦᱤᱱᱫᱤ ᱟᱨ ᱤᱝᱞᱤᱥ ᱛᱮ ᱟᱹᱞᱤᱧ ᱴᱨᱟᱱᱥᱞᱮᱴ ᱠᱚᱢᱯᱩᱴᱟᱨ ᱞᱤᱧ ᱠᱚᱨᱟᱣ ᱠᱟᱛᱮ ᱞᱤᱧ ᱦᱮᱡ ᱟᱠᱟᱱᱟ᱾ ᱟᱨ 4,000 ᱴᱨᱤᱯᱩᱞ IT Hyderabad ᱨᱮ ᱵᱷᱚᱭᱮᱥ ᱨᱮᱠᱚᱨᱰᱤᱝ ᱞᱤᱧ ᱠᱚᱨᱟᱣ ᱟᱠᱟᱫ᱾ ᱠᱟᱹᱴᱤᱡ ᱠᱚᱢ ᱥᱮ ᱠᱚᱢ ᱛᱟᱲᱤ ᱵᱟᱲᱟ ᱧᱚᱜ ᱯᱮ, ᱠᱟᱹᱴᱤᱡ ᱱᱩᱱᱟᱹᱜ ᱢᱟᱨᱟᱝ ᱠᱟᱹᱢᱤ ᱞᱤᱧ ᱠᱚᱨᱟᱣ ᱟᱠᱟᱫ ᱛᱟᱵᱚᱱᱟ᱾ ᱡᱟᱦᱟᱸ ᱫᱚ ᱱᱚᱣᱟ ᱫᱚ Government of India, Ministry of Tribal Affairs ᱨᱮᱱᱟᱜ ᱠᱟᱹᱢᱤ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ, ᱱᱤᱛ ᱱᱟᱝ ᱨᱮ ᱨᱟᱥᱴᱨᱚᱯᱚᱛᱤ ᱵᱷᱚᱵᱚᱱ ᱨᱮᱦᱚᱸ ᱟᱵᱚᱣᱟᱜ ᱦᱳᱢ ᱯᱮᱡᱽ ᱢᱮᱱᱟᱜ ᱟᱠᱟᱫᱼᱟ, ᱡᱟᱦᱟᱸ ᱠᱤ ᱴᱨᱟᱱᱥᱞᱮᱴ ᱢᱮᱱᱟᱜᱼᱟ᱾ ᱴᱨᱟᱱᱥᱞᱮᱴ ᱯᱮᱡᱽ ᱨᱮ ᱟᱵᱚ ᱵᱤᱱ ᱴᱩᱸᱰᱩᱭᱟ, ᱮᱱᱠᱷᱟᱱ ᱫᱚ 22ᱴᱤ ᱟᱭᱢᱟ ᱯᱟᱹᱨᱥᱤ ᱵᱷᱤᱛᱨᱤ ᱨᱮ ᱤᱨᱟᱹᱞ ᱫᱷᱟᱯ ᱨᱮ, ᱤᱨᱟᱹᱞ ᱫᱷᱟᱹᱲᱤ ᱨᱮ ᱟᱵᱚᱣᱟᱜ ᱥᱟᱱᱛᱟᱲᱤ ᱯᱟᱹᱨᱥᱤ ᱢᱮᱱᱟᱜ ᱟᱠᱟᱫᱼᱟ, ᱡᱟᱦᱟᱸ ᱠᱤ ᱨᱟᱥᱴᱨᱚᱯᱚᱛᱤ ᱵᱷᱚᱵᱚᱱ ᱨᱮᱱᱟᱜ ᱥᱟᱱᱟᱢ ᱥᱟᱦᱴᱟ ᱟᱵᱚ ᱵᱚᱱ ᱧᱮᱞ ᱫᱟᱲᱮᱭᱟᱜᱼᱟ᱾ ᱤ ᱯᱟᱛᱷᱟᱢ ᱡᱟᱦᱟᱸ ᱛᱤᱱᱟᱹᱜ ᱠᱚ PDF ᱟᱠᱟᱨ ᱨᱮ ᱱᱤᱛᱚᱝ ᱧᱟᱢᱚᱜ ᱠᱟᱱᱟ, ᱚᱱᱟ ᱠᱚᱫᱚ ᱦᱩᱭᱩᱜ ᱠᱟᱱᱟ ᱫᱤᱥᱚᱢ ᱠᱷᱚᱵᱚᱨ, ᱠᱷᱚᱵᱚᱨ ᱠᱟᱜᱚᱡᱽ, ᱟᱭᱳ ᱟᱲᱟᱝ, ᱵᱤᱨ ᱢᱟᱹᱞᱤ, ᱟᱞᱮ ᱪᱷᱟᱴᱠᱟ, ᱦᱚᱞᱚᱝ ᱜᱟᱰᱟ ᱟᱨ ᱮᱢᱟᱱᱟᱜ ᱠᱚ᱾ ᱱᱮᱦᱚᱨ ᱟᱨᱫᱟᱥ, ᱱᱚᱣᱟ ᱠᱟᱛᱷᱟ ᱢᱩᱪᱟᱹᱫ ᱠᱟᱛᱷᱟ ᱢᱮᱱ ᱠᱟᱛᱮ ᱟᱯᱮ ᱠᱚ ᱴᱷᱮᱱ ᱵᱤᱫᱟᱹᱭ ᱞᱤᱧ ᱤᱫᱤᱭᱟ᱾ ᱱᱤᱛᱚᱜ ᱡᱟᱦᱟᱸ ᱜᱮ ᱱᱚᱰᱮ ᱢᱮᱱᱟᱜ ᱠᱚ ᱟᱨ ᱵᱟᱝ ᱛᱟᱦᱮᱸ ᱠᱟᱱ ᱠᱚ, ᱟᱨ ᱡᱟᱦᱟᱸ ᱛᱤᱱᱟᱹᱜ ᱜᱮ ᱜᱟᱹᱠᱷᱩᱲ ᱚᱱᱚᱞᱤᱭᱟᱹ ᱠᱚ ᱢᱮᱱᱟᱜ ᱵᱚᱱ, ᱟᱨ ᱡᱟᱦᱟᱸ ᱛᱤᱱᱟᱹᱜ ᱥᱟᱶᱦᱮᱫ ᱦᱩᱞᱜᱟᱹᱨᱤᱭᱟᱹ ᱠᱚ ᱢᱮᱱᱟᱜ ᱵᱚᱱ, ᱟᱨ ᱵᱟᱝ ᱯᱨᱚᱯᱷᱮᱥᱚᱨ ᱠᱚ ᱢᱮᱱᱟᱜ ᱵᱚᱱ, ᱟᱵᱚ ᱡᱟᱦᱟᱸ ᱛᱤᱱᱟᱹᱜ ᱰᱤᱯᱟᱨᱴᱢᱮᱱᱴ ᱨᱮ ᱤᱭᱩᱱᱤᱵᱷᱟᱨᱥᱤᱴᱤ ᱨᱮᱵᱚᱱ ᱠᱟᱹᱢᱤ ᱠᱟᱱᱟ, ᱢᱮᱱᱠᱷᱟᱱ ᱚᱱᱟ ᱰᱤᱯᱟᱨᱴᱢᱮᱱᱴ ᱨᱮᱱᱟᱝ ᱡᱟᱦᱟᱸ ᱛᱤᱱᱟᱹᱜ ᱜᱮ ᱜᱩᱜᱩᱞ ᱥᱟᱨᱪ ᱠᱟᱛᱮ, ᱰᱤᱯᱟᱨᱴᱢᱮᱱᱴ ᱨᱮ ᱥᱟᱨᱪ ᱠᱟᱛᱮ ᱪᱟᱞᱟᱜ ᱠᱟᱱᱟ, ᱥᱟᱱᱛᱟᱲ ᱰᱤᱯᱟᱨᱴᱢᱮᱱᱴ ᱨᱮ ᱢᱤᱫᱴᱟᱝ ᱚᱞ ᱪᱤᱠᱤ ᱵᱟᱹᱱᱩᱜ ᱟᱠᱟᱫᱼᱟ᱾ ᱱᱚᱣᱟ ᱟᱹᱰᱤ ᱫᱩᱠ ᱨᱮᱱᱟᱝ ᱠᱟᱛᱷᱟ, ᱟᱹᱰᱤ ᱞᱟᱡᱟᱣ ᱯᱟᱲᱟ ᱠᱟᱛᱷᱟ ᱠᱟᱱᱟ᱾ ᱛᱮᱬᱩᱧ ᱱᱮᱦᱚᱨ ᱯᱮᱭᱟ, ᱱᱚᱣᱟ ᱛᱮᱦᱮᱧ ᱱᱚᱰᱮ ᱱᱚᱣᱟ ᱨᱚᱵᱤᱱᱫᱨᱚ ᱥᱚᱫᱚᱱ, ᱱᱚᱣᱟ ᱢᱮᱞᱟᱝᱠᱤ, ᱱᱚᱣᱟ ᱯᱤᱸᱰᱟᱹ ᱠᱷᱚᱱ ᱡᱮ ᱠᱚᱢ ᱥᱮ ᱠᱚᱢ ᱥᱟᱱᱛᱟᱲᱤ ᱰᱤᱯᱟᱨᱴᱢᱮᱱᱴ ᱨᱮ ᱚᱞ ᱪᱤᱠᱤ ᱨᱮᱱᱟᱝ ᱢᱤᱫ ᱵᱟᱨ ᱯᱮᱡᱽ ᱫᱚ ᱠᱚᱢ ᱥᱮ ᱠᱚᱢ ᱛᱟᱦᱮᱱ ᱢᱟ᱾ ᱢᱟ ᱥᱟᱱᱟᱢ ᱠᱚ ᱥᱟᱱᱟᱢ ᱥᱮᱞᱮᱫ ᱡᱚᱦᱟᱨ᱾ ᱟᱹᱰᱤ ᱟᱹᱰᱤ ᱥᱟᱨᱦᱟᱣ᱾ ᱢᱟᱱᱚᱛᱟᱱ ᱴᱷᱟᱹᱠᱩᱨ ᱫᱟᱥ ᱦᱟᱸᱥᱫᱟ ᱜᱚᱢᱠᱮ, ᱤᱧ ᱯᱮᱲᱟ ᱠᱚ ᱴᱷᱮᱱ ᱟᱨ ᱜᱟᱞᱚᱪᱤᱭᱟᱹ ᱠᱚ ᱴᱷᱮᱱ ᱤᱠᱟᱹᱧ ᱠᱷᱚᱡᱟ, ᱚᱠᱛᱚ